ᱱᱚᱣᱟ ᱠᱟᱛᱷᱟ ᱪᱩᱠᱟ ᱫᱟᱠᱟᱢ ᱡᱚᱢ ᱠᱮᱫ ᱜᱮ, ᱦᱮᱸ? ᱤᱧ ᱦᱚᱸ ᱛᱟᱭᱚᱢ ᱨᱮᱜᱮ ᱢᱮᱱᱟᱭ ᱠᱟᱫᱤᱧᱟ᱾ ᱦᱮᱸ? ᱚᱱᱟ ᱠᱷᱚᱱ ᱜᱮ ᱧᱮᱞᱚᱜ ᱠᱟᱱᱟ ᱩᱱᱤ ᱤᱭᱟᱹ ᱞᱮᱠᱟ᱾ ᱦᱮᱸ᱾ ᱚᱱᱟ ᱠᱚᱨᱮ ᱪᱮᱫ ᱠᱚ ᱠᱟᱱ ᱛᱟᱞᱮ ᱥᱟᱵ ᱠᱟᱜ? ᱚ᱾ ᱟᱨ ᱚᱱᱟ᱾ ᱧᱮᱞ ᱢᱮ, ᱯᱮᱱᱴᱩᱞ ᱠᱚ ᱥᱟᱱᱰᱩ ᱦᱚᱨᱚᱜ ᱠᱟᱫᱟ, ᱡᱩᱛᱟᱹ ᱦᱚᱸ᱾ ᱛᱟᱦᱞᱮ ᱪᱮᱫ ᱠᱚ ᱢᱮᱛᱟ ᱠᱚ ᱫᱚ? ᱪᱟᱹᱴᱩᱣᱟᱹ ᱵᱟᱞᱟ ᱵᱟᱝ? ᱦᱟᱱᱛᱮ ᱥᱩᱴᱤᱝ ᱪᱟᱞᱟᱣ ᱠᱟᱱᱟ ᱦᱩᱭᱩᱜ ᱠᱟᱱᱟ᱾ ᱢᱮᱥ ᱠᱮ ᱵᱟᱨᱥᱟᱫ ᱦᱮᱡ ᱠᱟᱱᱟ ᱱᱤᱛᱚᱜ ᱫᱚ᱾ 200 ᱢᱤᱞ ᱫᱩᱨ᱾ ᱚᱱᱟ ᱫᱚ ᱦᱮᱞᱳ ᱨᱮ ᱰᱟᱭᱨᱮᱠᱴ ᱰᱟᱣᱩᱱᱞᱳᱰᱚᱜᱼᱟ᱾ ᱵᱟᱝ ᱯᱮᱨᱮᱡ ᱟᱲᱟᱜ ᱛᱤᱧᱟᱹ ᱛᱚ᱾ ᱪᱮᱫ ᱯᱮᱨᱮᱡ? ᱪᱮᱫ ᱯᱮᱨᱮᱡ ᱟᱲᱟᱜ ᱛᱟᱢᱟ? ᱰᱤᱞᱤᱴ ᱠᱟᱜ ᱢᱮ, ᱪᱤᱠᱟᱹᱭᱮᱱᱟ? ᱧᱮᱞ ᱠᱟᱛᱮ ᱵᱟᱝ? ᱧᱮᱞ ᱵᱟᱲᱟ ᱠᱮᱫ ᱜᱮ ᱵᱟᱵᱩ᱾ ᱵᱟ, ᱯᱷᱟᱥᱴ ᱠᱟᱴᱤᱝ᱾ ᱤᱧ ᱫᱚ ᱪᱮᱬᱮ ᱜᱚᱡ ᱦᱮᱡ ᱠᱟᱹᱱᱟᱹᱧ᱾ ᱤᱭᱩᱴᱩᱵ ᱨᱮ ᱟᱲᱟᱜ ᱠᱟᱜ ᱢᱮ ᱥᱩᱨᱮᱱ᱾ ᱜᱟᱯᱟ ᱨᱤᱪᱟᱨᱡᱽ ᱤᱧ ᱛᱚᱵᱮ ᱛᱚ᱾ ᱦᱮᱞᱳ ᱨᱮ ᱟᱲᱟᱜ ᱠᱟᱜ ᱭᱟ, ᱦᱟᱱᱟ ᱫᱚᱢ ᱱᱟ᱾ ᱨᱟᱢ᱾ ᱩᱱᱤᱢ ᱞᱟᱦᱟ ᱟᱠᱟᱫᱮ ᱠᱷᱟᱡ ᱫᱚ ᱚᱠᱟ ᱥᱮᱫ ᱤᱫᱤ ᱢᱮᱭᱟ? ᱚᱠᱟ ᱥᱮᱫ? ᱪᱮᱫ? ᱪᱮᱫ? ᱡᱚᱡᱚ ᱫᱟᱨᱮ? ᱦᱮᱸ? ᱡᱚᱡᱚ ᱫᱟᱨᱮ ᱦᱟᱸᱰᱮ᱾ ᱚᱱᱟ ᱛᱮ ᱥᱩᱨᱮᱱᱫᱨᱚ ᱠᱮᱢᱮᱨᱟᱭᱮᱫ ᱛᱟᱞᱮᱭᱟ᱾ ᱤᱧ ᱫᱚ ᱱᱟ᱾ ᱠᱮᱢᱮᱨᱟ ᱵᱟᱝ ᱪᱟᱹᱞᱩᱜᱼᱟ? ᱵᱟᱝ ᱪᱟᱹᱞᱩᱜᱼᱟ᱾ ᱥᱮᱞᱯᱷᱤ ᱦᱟᱱᱛᱮ ᱠᱮᱢᱮᱨᱟ, ᱵᱷᱤᱰᱤᱭᱳ ᱦᱟᱱᱛᱮ ᱵᱷᱤᱰᱤᱭᱳ᱾ ᱠᱮᱢᱮᱨᱟ ᱥᱮᱞᱯᱷᱤ ᱢᱮ, ᱥᱮᱞᱯᱷᱤ, ᱥᱮᱞᱯᱷᱤ, ᱥᱮᱞᱯᱷᱤ᱾ ᱥᱮᱞᱯᱷᱤ ᱢᱮ ᱦᱟᱯᱮ᱾ ᱟᱫᱚ ᱟᱯᱮ? ᱟᱯᱮ ᱱᱟᱥᱮᱱᱟᱜ᱾ ᱯᱩᱨᱟᱹᱣ ᱠᱟᱱᱟ᱾ ᱜᱟᱱᱟ ᱜᱮ ᱟᱸᱡᱚᱢᱚᱜ᱾ ᱵᱮᱥ ᱜᱮ ᱧᱮᱞ ᱵᱟᱲᱟᱭ᱾ ᱪᱤᱞᱤ? ᱵᱮᱥ ᱜᱮᱢ ᱧᱮᱞ ᱵᱟᱲᱟᱭ᱾ ᱤᱧ ᱫᱚ ᱚᱱᱟ ᱥᱚᱠ᱾ ᱠᱷᱟᱹᱞᱤ ᱠᱟᱹᱴᱤᱡ ᱡᱟᱹᱱᱩᱢ ᱜᱤᱧ ᱧᱮᱞ ᱛᱚ, ᱞᱟᱹᱴᱩ ᱡᱟᱹᱱᱩᱢ ᱚᱠᱟᱭᱮᱱᱟ? ᱢᱩ ᱨᱮ ᱫᱚ ᱟᱞᱚᱢ ᱪᱟᱯᱟᱜ᱾